ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱞᱚᱵᱽ ᱵᱷᱟᱨᱥᱟᱥ ᱟᱭᱳ ᱵᱟᱵᱟ᱾ ᱥᱟᱹᱨᱤ ᱜᱮ ᱵᱚᱭᱦᱟ ᱢᱤᱥᱤ ᱠᱚ, ᱞᱚᱵᱽ ᱮ ᱡᱤᱛᱠᱟᱹᱨᱚᱜ ᱠᱟᱱᱟᱭ ᱥᱮ ᱟᱭᱳ ᱵᱟᱵᱟ ᱠᱤᱱ ᱡᱤᱛᱠᱟᱹᱨᱚᱜ ᱠᱟᱱᱟ? ᱞᱚᱵᱽ ᱛᱤᱥ ᱠᱷᱚᱡ ᱦᱩᱭᱩᱜ ᱠᱟᱱᱟ, ᱟᱭᱳ ᱵᱟᱵᱟ ᱛᱤᱥ ᱠᱷᱚᱡ ᱠᱚ ᱵᱮᱱᱟᱜ ᱠᱟᱱᱟ? ᱥᱟᱱᱟᱢ ᱞᱮᱠᱟᱱᱟᱜ ᱠᱟᱛᱷᱟ ᱵᱚᱱ ᱨᱚᱯᱚᱲᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮᱫ ᱱᱟᱥᱮᱱᱟᱜ ᱵᱚᱱ ᱟᱸᱡᱚᱢ ᱧᱚᱜ ᱞᱮᱜᱮ᱾ ᱞᱚᱵᱽ ᱛᱤᱱ ᱡᱚᱠᱷᱚᱡ ᱦᱩᱭᱩᱜ ᱠᱟᱱᱟ, ᱥᱤᱫᱷᱟᱹ ᱠᱟᱛᱮᱧ ᱞᱟᱹᱭᱮᱜᱼᱟ, ᱞᱚᱵᱽ ᱫᱚ ᱢᱤᱫᱴᱟᱝ ᱠᱩᱲᱤ ᱡᱟᱱᱟᱢᱮᱱ ᱛᱟᱭᱚᱢ, ᱩᱱᱤᱭᱟᱜ ᱨᱩᱯ ᱨᱚᱝ ᱥᱮᱴᱮᱨᱮᱱ ᱛᱟᱭᱚᱢ, ᱛᱤᱱ ᱡᱚᱠᱷᱚᱡ ᱮ ᱡᱩᱣᱟᱹᱱᱚᱜ ᱠᱟᱱᱟ, ᱤᱱᱟᱹ ᱚᱠᱛᱚ ᱨᱮ ᱩᱱᱤ ᱧᱮᱞᱛᱮ ᱟᱴᱨᱟᱠᱥᱚᱱ ᱦᱤᱡᱩᱜ ᱠᱟᱱᱟ᱾ ᱯᱩᱭᱞᱩ ᱡᱚᱠᱷᱚᱱ ᱠᱚᱲᱟ ᱥᱟᱞᱟᱜ ᱠᱚ ᱧᱮᱯᱮᱞᱚᱜ ᱠᱟᱱᱟ ᱠᱩᱲᱤ, ᱢᱟᱱᱮ ᱯᱩᱭᱞᱩ ᱧᱮᱯᱮᱞ ᱨᱮᱜᱮ ᱢᱤᱫᱴᱟᱝ ᱪᱚᱨᱚᱠ ᱠᱚ ᱧᱮᱞᱮ ᱠᱟᱱᱟ, ᱱᱩᱭ ᱫᱚ ᱟᱹᱰᱤ ᱪᱚᱨᱚᱠ ᱠᱩᱲᱤ ᱠᱟᱱᱟᱭ, ᱱᱩᱭ ᱫᱚ ᱦᱤᱨᱳᱭᱤᱱ ᱞᱮᱠᱟᱭ ᱧᱮᱞᱚᱜ ᱠᱟᱱᱟᱭ, ᱱᱩᱜᱼᱩ ᱱᱩᱭ ᱠᱩᱲᱤ ᱥᱟᱞᱟᱜ ᱤᱧ ᱨᱚᱯᱚᱲᱟ᱾ ᱟᱨ ᱵᱟᱝ ᱠᱩᱲᱤ ᱦᱚᱸ ᱢᱤᱢᱤᱫᱴᱟᱝ ᱚᱱᱠᱟ ᱠᱚᱲᱟ ᱧᱮᱞ ᱛᱮᱠᱚ ᱯᱷᱤᱫᱟᱜᱼᱟ, ᱱᱩᱭ ᱠᱚᱲᱟ ᱫᱚ ᱟᱹᱰᱤ ᱦᱮᱱᱰᱥᱚᱢ ᱠᱚᱲᱟ ᱠᱟᱱᱟᱭ, ᱦᱟᱯᱮ ᱱᱩᱭ ᱥᱟᱞᱟᱜ ᱤᱧ ᱞᱚᱵᱽ ᱨᱤᱞᱮᱥᱚᱱ ᱤᱧ ᱫᱚᱦᱚᱭᱟ᱾ ᱛᱚ ᱱᱚᱜᱼᱚᱭ ᱱᱚᱝᱠᱟ ᱢᱤᱫᱴᱟᱝ ᱠᱚᱲᱟ ᱠᱤ ᱠᱩᱲᱤ ᱢᱤᱫᱴᱟᱝ ᱦᱟᱨᱟ ᱵᱩᱨᱩᱭᱮᱱ ᱛᱟᱭᱚᱢ, ᱤᱱᱟᱹ ᱯᱚᱨᱮ ᱫᱩᱞᱟᱹᱲ ᱥᱟᱹᱜᱟᱹᱭ ᱡᱚᱲᱟᱜ ᱠᱟᱱᱟ ᱟᱠᱚ ᱵᱷᱤᱛᱤᱨ᱾ ᱢᱮᱱᱠᱷᱟᱱ ᱱᱚᱰᱮ ᱡᱩᱫᱤ ᱟᱭᱳ ᱵᱟᱵᱟ ᱠᱟᱛᱷᱟ ᱵᱚᱱ ᱨᱚᱯᱚᱲᱟ, ᱟᱭᱳ ᱵᱟᱵᱟ ᱛᱤᱥ ᱠᱷᱚᱡ ᱠᱚ ᱵᱮᱱᱟᱜ ᱠᱟᱱᱟ? ᱛᱤᱱ ᱚᱠᱛᱚ ᱟᱹᱣᱨᱤ ᱡᱟᱱᱟᱢᱚᱜᱼᱟᱭ ᱢᱤᱫᱴᱟᱝ ᱜᱤᱫᱽᱨᱟᱹ, ᱢᱤᱫᱴᱟᱝ ᱜᱤᱫᱽᱨᱟᱹ ᱞᱟᱡ ᱨᱮ ᱛᱟᱦᱮᱸ ᱚᱠᱛᱚ ᱠᱷᱚᱱ, ᱢᱟᱱᱮ ᱟᱭᱳᱣᱟᱜ ᱞᱟᱡ ᱨᱮ ᱛᱟᱦᱮᱸ ᱚᱠᱛᱚ ᱠᱷᱚᱱ ᱟᱭᱳ ᱵᱟᱵᱟ ᱫᱚᱠᱚ ᱵᱮᱱᱟᱣ ᱦᱩᱭᱩᱜ ᱠᱟᱱᱟ᱾ ᱵᱟᱵᱟᱭ ᱠᱩᱠᱢᱩᱭᱮᱫᱼᱟ, ᱤᱧ ᱫᱩᱧ ᱵᱟᱵᱟᱜ ᱞᱟᱹᱜᱤᱫᱼᱟ, ᱟᱭᱳᱭ ᱠᱩᱠᱢᱩᱭᱮᱫᱼᱟ, ᱤᱧ ᱫᱩᱧ ᱟᱭᱳᱜ ᱞᱟᱹᱜᱤᱫᱼᱟ᱾ ᱜᱤᱫᱽᱨᱟᱹᱣᱟᱜ ᱢᱮᱫ ᱦᱚᱸ ᱟᱹᱣᱨᱤ ᱧᱮᱞ ᱠᱷᱚᱡ ᱩᱱᱤ ᱡᱟᱱᱟᱢᱮᱱᱟᱭ, ᱩᱱᱤ ᱜᱤᱫᱽᱨᱟᱹᱣᱟᱜ ᱡᱟᱸᱜᱟ ᱵᱟᱝ ᱛᱟᱦᱮᱱ, ᱛᱤ ᱵᱟᱝ ᱛᱟᱦᱮᱱ, ᱵᱤᱠᱞᱟᱝᱜᱚ ᱜᱤᱫᱽᱨᱟᱹᱭ ᱦᱩᱭ ᱦᱚᱪᱚᱱᱚᱜ, ᱟᱨ ᱵᱟᱝ ᱪᱚᱨᱚᱠ ᱜᱤᱫᱽᱨᱟᱹᱭ ᱦᱩᱭ ᱦᱚᱪᱚᱱᱚᱜ, ᱟᱨ ᱵᱟᱝ ᱦᱮᱸᱫᱮ ᱜᱤᱫᱽᱨᱟᱹᱭ ᱦᱩᱭ ᱦᱚᱪᱚᱱᱚᱜ, ᱡᱟᱦᱟᱸ ᱞᱮᱠᱟᱱ ᱜᱤᱫᱽᱨᱟᱹ ᱜᱮ ᱦᱩᱭ ᱦᱚᱪᱚᱱᱚᱜ, ᱟᱭᱳ ᱵᱟᱵᱟ ᱵᱟᱠᱷᱨᱟ ᱫᱚ ᱩᱱᱤ ᱜᱤᱫᱽᱨᱟᱹᱣᱟᱜ ᱢᱟᱱᱮ ᱡᱤᱵᱚᱱ ᱫᱚ ᱟᱹᱰᱤ ᱤᱢᱯᱚᱨᱴᱮᱱᱴᱟ᱾ ᱟᱭᱳ ᱵᱟᱵᱟ ᱠᱤᱱ ᱩᱭᱦᱟᱹᱨᱟ ᱪᱤᱠᱟᱹᱛᱮ ᱱᱩᱭ ᱜᱤᱫᱽᱨᱟᱹ ᱞᱟᱝ ᱦᱟᱨᱟ ᱵᱩᱨᱩᱭᱟ᱾ ᱤᱱᱟᱹ ᱯᱚᱨᱮ ᱩᱱᱤ ᱢᱟᱱᱮ ᱵᱤᱱ ᱥᱣᱟᱨᱛᱷᱚ ᱛᱮ ᱩᱱᱤ ᱠᱤᱱ ᱦᱟᱨᱟ ᱵᱩᱨᱩᱭ ᱠᱟᱱᱟ, ᱡᱮᱦᱮᱛᱩ ᱠᱤᱱ ᱡᱟᱱᱟᱢ ᱠᱟᱫᱮᱭᱟ, ᱩᱱᱤ ᱠᱤᱱ ᱦᱟᱨᱟ ᱵᱩᱨᱩᱭ ᱠᱟᱱᱟ᱾ ᱡᱚᱢᱟᱜ ᱧᱩᱣᱟᱜ ᱮᱢ ᱠᱟᱛᱮᱫ, ᱚᱞ ᱯᱟᱲᱦᱟᱣ ᱦᱚᱪᱚ ᱠᱟᱛᱮᱫ, ᱯᱩᱨᱟᱹ ᱟᱹᱠᱤᱱ ᱡᱟᱦᱟᱸ ᱛᱤᱱᱟᱹᱜ ᱠᱤᱱ ᱫᱟᱲᱮᱭᱟᱜ ᱠᱟᱱᱟ ᱟᱹᱠᱤᱱᱟᱜ ᱥᱚᱠᱠᱷᱚᱢ ᱦᱤᱥᱟᱹᱵ ᱛᱮ, ᱚᱱᱟ ᱦᱤᱥᱟᱹᱵ ᱛᱮᱠᱚ ᱦᱟᱨᱟ ᱵᱩᱨᱩᱭᱮᱫ ᱠᱚᱣᱟ᱾ ᱢᱮᱱᱠᱷᱟᱱ ᱠᱚᱲᱟ ᱛᱤᱱ ᱡᱚᱠᱷᱟᱜ ᱠᱚ ᱮᱱᱴᱨᱤᱜᱼᱟ, ᱢᱤᱫᱴᱟᱝ ᱠᱩᱲᱤ ᱡᱩᱫᱤ ᱦᱟᱨᱟ ᱵᱩᱨᱩᱜ ᱠᱟᱱᱟ, ᱤᱱᱟᱹ ᱛᱟᱭᱚᱢ ᱠᱚᱲᱟᱭ ᱮᱱᱴᱨᱤᱜᱼᱟᱭ, ᱢᱟᱱᱮ 16, 17, 18, 19, 20, ᱚᱱᱮ ᱤᱱᱠᱟᱹ ᱵᱚᱪᱷᱚᱨ ᱯᱚᱨᱮ᱾ ᱚᱱᱮ ᱚᱱᱠᱟ ᱴᱟᱭᱤᱢ ᱨᱮ ᱫᱩᱞᱟᱹᱲ ᱥᱟᱹᱜᱟᱹᱭ ᱡᱚᱲᱟᱜ ᱠᱟᱱᱟ᱾ ᱛᱚᱵᱮ ᱫᱚ ᱱᱚᱰᱮ ᱧᱮᱞᱟᱵᱚᱱ, ᱟᱭᱳ ᱵᱟᱵᱟ ᱜᱤᱫᱽᱨᱟᱹ ᱠᱷᱚᱱ ᱵᱤᱱ ᱧᱮᱞ ᱠᱷᱚᱡ ᱩᱱᱤ ᱢᱤᱫ ᱜᱤᱫᱽᱨᱟᱹ ᱪᱮᱛᱟᱱ ᱨᱮ ᱫᱩᱞᱟᱹᱲ ᱫᱚᱦᱚ ᱠᱟᱛᱮᱫ ᱩᱱᱠᱤᱱ ᱦᱟᱨᱟ ᱵᱩᱨᱩ ᱠᱮᱫᱮᱭᱟ ᱠᱤᱱ, ᱢᱮᱱᱠᱷᱟᱱ ᱫᱩᱞᱟᱹᱲ ᱥᱟᱹᱜᱟᱹᱭ ᱫᱚ ᱢᱟᱨᱟᱝ ᱦᱩᱭ ᱠᱟᱛᱮᱫ ᱢᱤᱫᱴᱟᱝ ᱨᱩᱯ ᱨᱚᱝ ᱧᱟᱢ ᱛᱟᱭᱚᱢ ᱩᱱᱤ ᱥᱟᱞᱟᱜ ᱫᱩᱞᱟᱹᱲ ᱥᱟᱹᱜᱟᱹᱭ ᱡᱚᱲᱟᱜ ᱠᱟᱱᱟᱭ᱾ ᱡᱩᱫᱤ ᱩᱱᱤ ᱦᱮᱸᱫᱮ ᱜᱮᱭᱟᱭ, ᱵᱟᱢ ᱠᱩᱥᱤᱭᱟᱭᱟ᱾ ᱡᱩᱫᱤ ᱩᱱᱤ ᱵᱤᱠᱞᱟᱝᱜᱚ ᱜᱮᱭᱟᱭ, ᱵᱟᱢ ᱠᱩᱥᱤᱭᱟᱭᱟ᱾ ᱠᱟᱹᱬᱤ ᱜᱮᱭᱟᱭ, ᱴᱤᱨᱤ ᱜᱮᱭᱟᱭ, ᱟᱨ ᱵᱟᱝ ᱪᱷᱩᱴᱤ ᱜᱮᱭᱟᱭ, ᱵᱟᱢ ᱠᱩᱥᱤᱭᱟᱭᱟ᱾ ᱡᱩᱫᱤ ᱪᱚᱨᱚᱠᱟᱭ, ᱦᱤᱨᱳᱭᱤᱱ ᱞᱮᱠᱟᱭ ᱧᱮᱞᱚᱜ ᱠᱟᱱᱟ, ᱛᱚᱵᱮ ᱫᱚ ᱦᱟᱸᱜ ᱮᱢ ᱠᱩᱥᱤᱭᱟᱭ ᱠᱟᱱᱟ᱾ ᱱᱚᱜᱼᱚᱭ ᱱᱚᱣᱟ ᱠᱟᱛᱷᱟ ᱜᱮ ᱱᱟᱦᱟᱜ ᱠᱚᱲᱟ ᱠᱩᱲᱤ ᱠᱚ ᱵᱟᱝᱵᱚᱱ ᱵᱩᱡᱷᱟᱹᱣ ᱫᱟᱲᱮᱭᱟᱜ ᱠᱟᱱᱟ᱾ ᱱᱟᱦᱟᱜ ᱠᱚᱲᱟ ᱠᱩᱲᱤ ᱵᱚᱱ ᱩᱭᱦᱟᱹᱨᱮᱜᱼᱟ, ᱡᱚᱠᱷᱚᱱ ᱫᱩᱞᱟᱹᱲ ᱥᱟᱹᱜᱟᱹᱭ ᱡᱚᱲᱟᱜ ᱠᱟᱱᱟᱭ, ᱫᱩᱞᱟᱹᱲ ᱠᱮ ᱞᱤᱭᱮ ᱠᱩᱪ ᱵᱷᱤ ᱠᱟᱨᱮᱜᱟ, ᱤᱧᱤᱧ ᱜᱩᱡᱩᱜᱼᱟ, ᱤᱧᱤᱧ ᱵᱟᱧᱪᱟᱜᱼᱟ ᱫᱩᱞᱟᱹᱲ ᱠᱷᱟᱹᱛᱤᱨ ᱜᱮ, ᱱᱩᱭ ᱜᱮᱛᱤᱧ ᱡᱤᱣᱤ᱾ ᱟᱨᱮ ᱵᱟᱵᱟ, ᱱᱚᱰᱮ ᱠᱟᱹᱴᱤᱡ ᱩᱭᱦᱟᱹᱨᱚᱜ ᱛᱟᱵᱚᱱ ᱯᱮ᱾ ᱜᱤᱫᱽᱨᱟᱹ ᱠᱷᱚᱱ ᱵᱤᱱ ᱧᱮᱞ ᱠᱷᱚᱱ ᱟᱭᱳ ᱵᱟᱵᱟ ᱫᱚᱠᱤᱱ ᱦᱟᱨᱟ ᱵᱩᱨᱩ ᱠᱟᱜ ᱢᱮᱭᱟ᱾ ᱱᱤᱛᱚᱜ ᱡᱚᱠᱷᱚᱱ 20-25 ᱵᱚᱪᱷᱚᱨ ᱟᱹᱠᱤᱱ ᱴᱷᱮᱱᱮᱢ ᱛᱟᱦᱮᱸᱭᱮᱱᱟ, 20-25 ᱵᱚᱪᱷᱚᱨ ᱟᱹᱠᱤᱱ ᱴᱷᱮᱱ ᱛᱟᱦᱮᱸ ᱛᱟᱭᱚᱢ ᱡᱚᱠᱷᱚᱱ ᱟᱨ ᱢᱤᱫ ᱚᱲᱟᱜ ᱮᱢ ᱪᱟᱞᱟᱜ ᱠᱟᱱᱟ, ᱤᱱᱟᱹ ᱯᱚᱨᱮ ᱦᱚᱸ ᱡᱩᱫᱤ ᱦᱟᱸᱰᱮ ᱮᱴᱠᱮᱴᱚᱬᱮ ᱦᱩᱭᱩᱜ ᱠᱟᱱᱟ ᱡᱟᱶᱟᱭ ᱚᱲᱟᱜ ᱨᱮ ᱥᱮ, ᱤᱱᱟᱹ ᱯᱚᱨᱮ ᱦᱚᱸ ᱟᱭᱳ ᱵᱟᱵᱟ ᱴᱷᱮᱱ ᱜᱮᱵᱚᱱ ᱫᱟᱹᱲ ᱦᱤᱡᱩᱜ ᱠᱟᱱᱟ᱾ ᱟᱭᱳ ᱵᱟᱵᱟ ᱴᱷᱮᱱ ᱫᱚ ᱞᱟᱭᱤᱯᱷ ᱴᱟᱭᱤᱢ ᱮᱜᱽᱨᱤᱢᱮᱱᱴ ᱢᱮᱱᱟᱜ ᱠᱟᱜᱼᱟ᱾ ᱡᱟᱦᱟᱸ ᱛᱤᱥ ᱜᱤᱧ ᱪᱟᱦᱟᱣᱟ ᱪᱷᱟᱹᱰᱩᱭ ᱟᱛᱮ ᱤᱧ ᱦᱤᱡᱩᱜ ᱨᱮᱦᱚᱸ ᱟᱭᱳ ᱵᱟᱵᱟ ᱴᱷᱮᱱᱤᱧ ᱛᱟᱦᱮᱱᱟ, ᱨᱟᱺᱰᱤ ᱠᱟᱛᱮ ᱤᱧ ᱦᱤᱡᱩᱜ ᱨᱮᱦᱚᱸ ᱟᱭᱳ ᱵᱟᱵᱟ ᱴᱷᱮᱱᱤᱧ ᱛᱟᱦᱮᱱᱟ, ᱠᱤ ᱡᱟᱦᱟᱱᱟᱜ ᱮᱴᱠᱮᱴᱚᱬᱮ ᱠᱟᱛᱮ ᱤᱧ ᱦᱤᱡᱩᱜ ᱨᱮᱦᱚᱸ ᱟᱭᱳ ᱵᱟᱵᱟ ᱴᱷᱮᱱ, ᱠᱤᱢᱵᱟ ᱡᱩᱫᱤ ᱡᱟᱸᱜᱟ ᱯᱚᱴᱚᱡ ᱮᱱ ᱛᱤᱧᱟ ᱟᱨ ᱚᱠᱟᱨᱮ ᱮᱠᱥᱤᱰᱮᱱᱴ ᱠᱚ ᱦᱩᱭᱱᱟ, ᱮᱱᱛᱮ ᱨᱮᱦᱚᱸ ᱟᱭᱳ ᱵᱟᱵᱟ ᱜᱮᱠᱤᱱ ᱧᱮᱞᱤᱧᱟ, ᱦᱟᱸᱰᱮ ᱫᱚ ᱵᱟᱝᱟ᱾ ᱛᱚ ᱱᱚᱜᱼᱚᱭ ᱱᱚᱣᱟ ᱠᱟᱛᱷᱟ ᱜᱮ ᱵᱟᱝᱵᱚᱱ ᱵᱩᱡᱷᱟᱹᱣ ᱫᱟᱲᱮᱭᱟᱜ ᱠᱟᱱᱟ᱾ ᱞᱚᱵᱽ ᱦᱩᱭᱱᱟ, ᱞᱚᱵᱽ ᱠᱮ ᱞᱤᱭᱮ ᱟᱭᱳ ᱵᱟᱵᱟ ᱠᱮ ᱜᱩᱞᱤ ᱢᱟᱨ, ᱟᱭᱳ ᱵᱟᱵᱟ ᱵᱚᱱ ᱥᱟᱭᱤᱰᱮᱫ ᱠᱤᱱᱟ᱾ ᱱᱚᱜᱼᱚᱭ ᱱᱚᱣᱟ ᱠᱟᱛᱷᱟ ᱡᱩᱫᱤ ᱵᱚᱱ ᱩᱭᱦᱟᱹᱨ ᱛᱤᱭᱳᱜᱟ ᱡᱮ ᱟᱭᱳ ᱵᱟᱵᱟ ᱤᱢᱯᱚᱨᱴᱟᱱᱥ ᱪᱮᱫ ᱠᱟᱱᱟ ᱟᱵᱚᱣᱟᱜ ᱞᱟᱭᱤᱯᱷ ᱨᱮ, ᱛᱚᱵᱮ ᱫᱚ ᱟᱭᱳ ᱵᱟᱵᱟᱣᱟᱜ ᱠᱟᱛᱷᱟ ᱫᱚᱵᱚᱱ ᱟᱸᱡᱚᱢ ᱜᱮᱭᱟ᱾ ᱟᱨ ᱟᱭᱳ ᱵᱟᱵᱟ ᱫᱩᱠ ᱨᱮᱠᱤᱱ ᱛᱟᱦᱮᱱ ᱢᱟ, ᱚᱱᱟ ᱫᱚ ᱟᱵᱚ ᱛᱤᱥ ᱨᱮᱦᱚᱸ ᱵᱟᱝᱵᱚᱱ ᱪᱟᱦᱟᱣᱟ᱾ ᱟᱨ ᱱᱚᱜᱼᱚᱭ ᱡᱮ ᱥᱩᱭᱥᱟᱭᱤᱰ ᱠᱮᱥ ᱡᱟᱦᱟᱸ ᱦᱩᱭᱩᱜ ᱠᱟᱱᱟ, ᱦᱚᱞᱟ ᱡᱟᱦᱟᱸ ᱵᱷᱤᱰᱤᱭᱳᱧ ᱟᱲᱟᱜ ᱞᱮᱜᱼᱟ ᱡᱮ ᱢᱳᱱᱟᱞᱤᱥᱟ ᱦᱮᱢᱵᱨᱚᱢᱟᱜ ᱥᱩᱭᱥᱟᱭᱤᱰ ᱤᱫᱤ ᱠᱟᱛᱮᱫ, ᱛᱚ ᱡᱩᱫᱤ ᱟᱭᱳ ᱵᱟᱵᱟ ᱠᱟᱛᱷᱟ ᱢᱳᱱᱟᱞᱤᱥᱟ ᱦᱮᱢᱵᱨᱚᱢᱮ ᱩᱭᱦᱟᱹᱨ ᱠᱮᱭᱟᱭ, ᱩᱱᱤ ᱛᱤᱥ ᱨᱮᱦᱚᱸ ᱵᱟᱭ ᱥᱩᱭᱥᱟᱭᱤᱰ ᱠᱮᱭᱟ᱾ ᱩᱱᱤ ᱟᱭᱳ ᱵᱟᱵᱟ ᱠᱟᱛᱷᱟ ᱫᱚ ᱵᱟᱭ ᱩᱭᱦᱟᱹᱨ ᱠᱟᱜᱼᱟᱭ, ᱦᱩᱭ ᱫᱟᱲᱮᱭᱟᱜᱼᱟ ᱟᱨ ᱮᱴᱟᱜ ᱦᱚᱲᱟᱜ ᱠᱟᱛᱷᱟᱭ ᱩᱭᱦᱟᱹᱨ ᱠᱟᱜᱼᱟ, ᱞᱚᱵᱽ ᱠᱟᱛᱷᱟᱭ ᱩᱭᱦᱟᱹᱨ ᱠᱟᱜᱼᱟᱭ, ᱟᱨ ᱵᱟᱝ ᱡᱟᱦᱟᱱᱟᱜ ᱠᱟᱛᱷᱟᱭ ᱩᱭᱦᱟᱹᱨ ᱠᱟᱜᱼᱟᱭ, ᱢᱮᱱᱠᱷᱟᱱ ᱟᱭᱳ ᱵᱟᱵᱟ ᱠᱟᱛᱷᱟ ᱫᱚ ᱵᱟᱭ ᱩᱭᱦᱟᱹᱨ ᱠᱟᱜᱼᱟ᱾ ᱡᱩᱫᱤ ᱩᱭᱦᱟᱹᱨ ᱛᱤᱭᱳᱜ ᱠᱮᱭᱟᱭ, ᱢᱟᱱᱮ ᱵᱮᱠᱮᱞ ᱵᱮᱠᱮᱞ ᱠᱷᱚᱡ, ᱵᱟᱞᱮ ᱠᱷᱚᱱ, ᱟᱹᱣᱨᱤ ᱡᱟᱱᱟᱢ ᱠᱷᱚᱱ ᱟᱭᱳ ᱵᱟᱵᱟ ᱛᱤᱱᱟᱹᱜ ᱠᱤᱱ ᱠᱩᱠᱢᱩ ᱠᱟᱜᱼᱟ ᱤᱧ ᱪᱮᱛᱟᱱ ᱨᱮ, ᱦᱟᱨᱟ ᱵᱩᱨᱩᱭᱟᱞᱤᱧ ᱠᱩᱲᱤ ᱜᱤᱫᱽᱨᱟᱹ, ᱡᱚᱵ ᱦᱚᱪᱚᱭᱟᱞᱤᱧ ᱟᱨ ᱵᱟᱝ ᱡᱟᱢᱟᱭᱟᱞᱤᱧ ᱠᱤ ᱡᱟᱦᱟᱱᱟᱜ ᱠᱚᱜᱮ, ᱡᱟᱦᱟᱱᱟᱜ ᱠᱚᱜᱮ ᱜᱤᱫᱽᱨᱟᱹ ᱪᱮᱛᱟᱱ ᱨᱮ ᱠᱩᱠᱢᱩ ᱛᱟᱦᱮᱸ ᱠᱚᱜᱼᱟ ᱟᱭᱳ ᱵᱟᱵᱟ᱾ ᱚᱱᱮ ᱚᱱᱟ ᱠᱟᱛᱷᱟ ᱠᱚ ᱡᱩᱫᱤ ᱢᱤᱫ ᱦᱚᱲᱮ ᱩᱭᱦᱟᱹᱨ ᱧᱟᱢᱟᱭ, ᱛᱚᱵᱮ ᱫᱚ ᱥᱩᱭᱥᱟᱭᱤᱰ ᱞᱮᱠᱟᱱ ᱮᱴᱮᱢ ᱫᱚ ᱵᱟᱭ ᱦᱟᱛᱟᱣᱟ᱾ ᱛᱚ ᱢᱤᱫᱴᱟᱝ ᱯᱷᱩᱴᱮᱡᱽ ᱤᱧ ᱴᱷᱮᱱ ᱥᱮᱴᱮᱨ ᱟᱠᱟᱱᱟ, ᱢᱳᱱᱟᱞᱤᱥᱟ ᱦᱮᱢᱵᱨᱚᱢ ᱛᱟᱹᱠᱤᱱᱟᱜ ᱥᱩᱭᱥᱟᱭᱤᱰ ᱦᱩᱭᱮᱱ ᱛᱟᱭᱚᱢ ᱨᱮᱱᱟᱜ ᱯᱷᱩᱴᱮᱡᱽ᱾ ᱚᱱᱟ ᱧᱮᱞ ᱞᱮᱠᱷᱟᱱ ᱟᱹᱰᱤ ᱦᱟᱦᱟᱲᱟ ᱵᱩᱡᱷᱟᱹᱜ ᱠᱟᱱᱟ᱾ ᱵᱮᱰ ᱪᱮᱛᱟᱱ ᱨᱮᱠᱤᱱ ᱤᱠᱲᱩᱢ ᱟᱠᱟᱱᱟ, ᱢᱟᱱᱮ ᱯᱷᱮᱱ ᱨᱮ ᱠᱤᱱ ᱟᱠᱟ ᱟᱠᱟᱱᱟ᱾ ᱛᱤᱱᱟᱹᱜ ᱫᱩᱠ ᱵᱩᱡᱷᱟᱹᱜ ᱠᱟᱱᱟ᱾ ᱚᱱᱟ ᱯᱷᱩᱴᱮᱡᱽ ᱤᱧ ᱧᱮᱞ ᱦᱚᱪᱚ ᱯᱮ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱢᱟᱱᱮ ᱟᱹᱰᱤ ᱵᱚᱛᱚᱨ ᱜᱮ ᱧᱮᱞᱚᱜ ᱠᱟᱱᱟ᱾ ᱚᱱᱟ ᱠᱷᱟᱹᱛᱤᱨ ᱪᱮᱛᱟᱱ ᱥᱮᱱ ᱵᱟᱹᱧ ᱧᱮᱞ ᱦᱚᱪᱚᱭᱮᱫ ᱯᱮ ᱛᱟᱵᱚᱱᱟ᱾ ᱵᱮᱰ ᱨᱮᱠᱤᱱ ᱤᱠᱲᱩᱢ ᱟᱠᱟᱱᱟ᱾ ᱛᱚᱵᱮ ᱛᱤᱱᱟᱹᱜ ᱠᱚᱥᱴᱚ ᱩᱱᱠᱤᱱ ᱦᱚᱸᱠᱤᱱ ᱵᱩᱡᱷᱟᱹᱣ ᱠᱟᱜ ᱜᱮᱭᱟ, ᱛᱤᱱᱟᱹᱜ ᱠᱚᱥᱴᱚ ᱵᱩᱡᱷᱟᱹᱣ ᱟᱠᱟᱱᱟ ᱜᱩᱡᱩᱜ ᱚᱠᱛᱚ, ᱛᱤᱱᱟᱹᱜ ᱠᱚᱥᱴᱚ ᱠᱤᱱ ᱧᱟᱢ ᱠᱟᱜᱼᱟ ᱚᱱᱟ ᱦᱚᱴᱚᱜ ᱨᱮ ᱡᱚᱠᱷᱚᱱ ᱵᱟᱵᱮᱨ ᱠᱤᱱ ᱟᱨᱟᱲᱮᱜᱼᱟ, ᱮᱱᱛᱮ ᱨᱮᱦᱚᱸ ᱵᱟᱝᱠᱤᱱ ᱩᱭᱦᱟᱹᱨ ᱛᱤᱭᱳᱜ ᱞᱮᱜᱼᱟ ᱡᱮ ᱟᱭᱳ ᱵᱟᱵᱟ ᱛᱟᱹᱠᱤᱱ ᱦᱮᱱᱟᱜ ᱟᱠᱟᱫ ᱠᱤᱱᱟ, ᱩᱱᱠᱤᱱ ᱵᱟᱠᱷᱨᱟ ᱨᱮᱦᱚᱸᱧ ᱵᱟᱧᱪᱟᱜᱼᱟ᱾ ᱟᱨ ᱚᱠᱚᱭ ᱵᱟᱠᱷᱨᱟ ᱟᱞᱚᱢ ᱵᱟᱧᱪᱟᱜᱼᱟ, ᱟᱭᱳ ᱵᱟᱵᱟ ᱵᱟᱠᱷᱨᱟ ᱵᱟᱧᱪᱟᱜ ᱢᱮ᱾ ᱟᱭᱳ ᱵᱟᱵᱟ ᱠᱤᱱ ᱦᱟᱨᱟ ᱵᱩᱨᱩ ᱠᱟᱜ ᱢᱮᱭᱟ᱾ ᱢᱮᱱᱠᱷᱟᱱ ᱱᱚᱜᱼᱚᱭ ᱱᱚᱣᱟ ᱜᱮ ᱱᱟᱦᱟᱜ ᱡᱩᱜᱽ ᱠᱚᱲᱟ ᱠᱩᱲᱤ ᱵᱟᱝ ᱵᱚᱱ ᱩᱭᱦᱟᱹᱨ ᱫᱟᱲᱮᱭᱟᱜ ᱠᱟᱱᱟ᱾ ᱚᱱᱟ ᱠᱷᱟᱹᱛᱤᱨ ᱡᱟᱦᱟᱱᱟᱜ ᱰᱤᱥᱤᱥᱚᱱ ᱢᱟᱲᱟᱝ ᱨᱮ ᱟᱭᱳ ᱵᱟᱵᱟ ᱠᱟᱛᱷᱟ ᱫᱚᱵᱚᱱ ᱩᱭᱦᱟᱹᱨ ᱧᱚᱜᱽ ᱢᱟ᱾ ᱟᱨ ᱥᱩᱭᱥᱟᱭᱤᱰ ᱞᱮᱠᱟᱱ ᱢᱟᱱᱮ ᱵᱟᱡᱮ ᱠᱟᱹᱢᱤ ᱫᱚ ᱟᱞᱚᱵᱚᱱ ᱠᱚᱨᱟᱣ ᱢᱟ, ᱱᱚᱣᱟ ᱫᱚ ᱵᱟᱭ ᱴᱷᱤᱠᱚᱜ ᱠᱟᱱᱟ᱾ ᱦᱚᱸ, ᱟᱡᱛᱮ ᱡᱤᱣᱤ ᱪᱟᱞᱟᱣᱮᱱᱟ, ᱚᱠᱟᱨᱮ ᱮᱠᱥᱤᱰᱮᱱᱴ ᱛᱮ ᱪᱤᱠᱟᱹᱛᱮ, ᱚᱱᱟ ᱫᱚ ᱡᱟᱦᱟᱱᱟᱜ ᱜᱮᱵᱚᱱ ᱞᱟᱹᱭᱟ, ᱢᱮᱱᱠᱷᱟᱱ ᱥᱩᱭᱥᱟᱭᱤᱰ ᱢᱟ ᱱᱤᱡᱮ ᱜᱮ ᱯᱩᱨᱟᱹ ᱵᱚᱱ ᱰᱤᱥᱤᱥᱚᱱ ᱵᱚᱱ ᱦᱟᱛᱟᱣᱮᱜᱼᱟ, ᱵᱟᱝᱟ ᱤᱧ ᱫᱩᱧ ᱜᱩᱡᱩᱜᱼᱟ, ᱤᱱᱟᱹ ᱛᱟᱭᱚᱢ ᱵᱚᱱ ᱜᱩᱡᱩᱜᱼᱟ᱾ ᱛᱚ ᱱᱚᱰᱮ ᱠᱷᱚᱡ ᱵᱟᱲᱟᱭ ᱟᱠᱟᱱᱟ, ᱢᱳᱱᱟᱞᱤᱥᱟ ᱛᱤᱠᱤᱱ ᱨᱮᱱ ᱯᱮᱨᱮᱱᱴᱥ ᱡᱟᱦᱟᱸᱭ ᱢᱮᱱᱟᱜ ᱠᱤᱱᱟ ᱦᱟᱸᱜ, ᱟᱭᱳ ᱵᱟᱵᱟ, ᱵᱟᱵᱟ ᱛᱤᱠᱤᱱ ᱫᱚ ᱯᱟᱞᱮ ᱯᱩᱞᱤᱥ ᱰᱤᱯᱟᱨᱴᱢᱮᱱᱴ ᱨᱮᱱ ᱦᱚᱲ ᱠᱟᱱᱟ ᱠᱤᱱ᱾ ᱛᱚ ᱱᱚᱰᱮ ᱠᱷᱚᱡ ᱟᱥᱟ ᱢᱮᱱᱟᱜᱼᱟ ᱦᱟᱸᱜ ᱢᱳᱱᱟᱞᱤᱥᱟ ᱦᱮᱢᱵᱨᱚᱢ ᱛᱤᱠᱤᱱ ᱱᱮᱭᱟᱭ ᱠᱤᱱ ᱧᱟᱢ ᱜᱮᱭᱟ ᱦᱟᱸᱜ, ᱡᱮᱦᱮᱛᱩ ᱟᱹᱠᱤᱱ ᱨᱮᱱ ᱯᱮᱨᱮᱱᱴᱥ, ᱟᱡ ᱵᱟᱵᱟ ᱦᱟᱸᱜ ᱯᱩᱞᱤᱥ ᱰᱤᱯᱟᱨᱴᱢᱮᱱᱴ ᱨᱤᱱᱤᱡ ᱦᱚᱲ ᱠᱟᱱᱟᱭ, ᱛᱚᱵᱮ ᱫᱚ ᱮᱴᱠᱮᱴᱚᱬᱮ ᱫᱚ ᱪᱮᱫ ᱦᱚᱸ ᱵᱟᱹᱱᱩᱜ ᱠᱟᱱᱟ᱾ ᱢᱮᱱᱠᱷᱟᱱ ᱢᱤᱫ ᱠᱟᱛᱷᱟᱧ ᱩᱭᱦᱟᱹᱨ ᱧᱟᱢ ᱠᱮᱜᱼᱟ, ᱢᱟᱲᱟᱝ ᱡᱟᱦᱟᱸ ᱦᱚᱞᱟᱱᱟᱜ ᱵᱷᱤᱰᱤᱭᱳ ᱨᱤᱧ ᱞᱟᱹᱭ ᱥᱚᱫᱚᱨᱮᱫ ᱛᱟᱦᱮᱸᱜᱼᱟ, ᱢᱳᱱᱟᱞᱤᱥᱟ ᱦᱮᱢᱵᱨᱚᱢ, ᱩᱱᱠᱤᱱ ᱫᱚ ᱦᱟᱸᱜ ᱵᱟᱹᱧ ᱴᱷᱤᱠᱟᱹ ᱠᱟᱜ ᱠᱤᱱᱟ ᱚᱠᱚᱭ ᱛᱟᱨ ᱵᱷᱚᱸᱡᱽ ᱫᱤᱥᱚᱢ ᱨᱮᱠᱤᱱ ᱦᱩᱭ ᱠᱚᱜᱼᱟ᱾ ᱢᱮᱱᱠᱷᱟᱱ ᱵᱟᱝᱟ, ᱢᱳᱱᱟᱞᱤᱥᱟ ᱦᱮᱢᱵᱨᱚᱢ ᱥᱟᱞᱟᱜ ᱫᱚ ᱤᱧ ᱫᱚ ᱡᱤᱵᱚᱱ ᱨᱮ ᱢᱤᱫ ᱫᱷᱟᱣ ᱤᱧ ᱨᱚᱯᱚᱲ ᱟᱠᱟᱱᱟ᱾ ᱥᱟᱹᱨᱤ ᱜᱮ ᱵᱚᱭᱦᱟ ᱢᱤᱥᱤ ᱠᱚ, 2016 ᱢᱚᱥᱤᱦᱟ ᱠᱷᱩᱱᱴᱟᱹᱣ ᱴᱟᱺᱰᱤ, ᱨᱟᱡᱟ ᱵᱚᱥᱟ ᱯᱩᱲᱤᱭᱟᱹ, ᱚᱱᱟ ᱵᱟᱹᱣᱨᱟᱹ ᱠᱷᱩᱱᱴᱟᱹᱣ ᱴᱟᱺᱰᱤ ᱨᱮ ᱨᱟᱡᱟ ᱚᱸᱰᱮ ᱡᱟᱛᱨᱟ ᱦᱩᱭᱩᱜ ᱠᱟᱱ ᱛᱟᱦᱮᱸᱜᱼᱟ, ᱟᱹᱫᱤᱢ ᱟᱣᱟᱨ ᱡᱟᱨᱯᱟ ᱚᱯᱮᱨᱟ ᱥᱮ ᱪᱮᱫ, ᱡᱮᱦᱳᱠ ᱵᱟᱹᱧ ᱩᱭᱦᱟᱹᱨᱮᱜᱼᱟ᱾ ᱠᱷᱩᱱᱴᱟᱹᱣ ᱴᱟᱺᱰᱤ ᱧᱮᱞᱤᱧ ᱪᱟᱞᱟᱣ ᱞᱮᱱᱟ, ᱠᱷᱩᱱᱴᱟᱹᱣ ᱧᱮᱞ, ᱥᱚᱦᱨᱟᱭ ᱠᱷᱩᱱᱴᱟᱹᱣ ᱟᱵᱚ 2016 ᱢᱚᱥᱤᱦᱟ ᱨᱮ᱾ ᱮᱱᱮ ᱤᱱᱟᱹ ᱚᱠᱛᱚ ᱨᱮ ᱱᱩᱭ ᱢᱳᱱᱟᱞᱤᱥᱟ ᱦᱮᱢᱵᱨᱚᱢ ᱟᱠᱚ ᱜᱟᱨᱰᱤᱭᱟᱱ ᱥᱟᱞᱟᱜ, ᱟᱠᱚ ᱯᱮᱲᱟ ᱦᱚᱲ ᱥᱮ ᱜᱟᱨᱰᱤᱭᱟᱱ ᱦᱟᱸᱜ ᱟᱭᱳ ᱵᱟᱵᱟ ᱠᱚ ᱥᱮ ᱚᱠᱚᱭ ᱠᱚ ᱥᱟᱞᱟᱜ ᱚᱸᱰᱮ ᱛᱟᱦᱮᱸ ᱠᱟᱱᱟᱭ, ᱩᱱᱠᱩ ᱦᱚᱸᱠᱚ ᱧᱮᱞᱮᱫ ᱛᱟᱦᱮᱸᱜᱼᱟ᱾ ᱛᱚ ᱤᱱᱟᱹ ᱚᱠᱛᱚ ᱨᱮ ᱤᱧ ᱟᱨ ᱤᱧ ᱥᱟᱞᱟᱜ ᱡᱟᱦᱟᱸᱭ ᱜᱮ ᱡᱚᱴᱟᱣ ᱠᱚᱞᱮ ᱪᱟᱞᱟᱣ ᱞᱮᱱᱟ, ᱟᱞᱮ ᱚᱸᱰᱮ ᱢᱟᱱᱮ ᱢᱳᱱᱟᱞᱤᱥᱟ ᱦᱮᱢᱵᱨᱚᱢ ᱪᱮᱛᱟᱱ ᱨᱮᱞᱮ ᱯᱷᱤᱫᱟᱭᱮᱱᱟ᱾ ᱢᱟᱱᱮ ᱱᱩᱱ ᱪᱚᱨᱚᱠᱮ ᱧᱮᱞᱚᱜ ᱛᱟᱦᱮᱸᱜᱼᱟ ᱢᱳᱱᱟᱞᱤᱥᱟ ᱦᱮᱢᱵᱨᱚᱢ, ᱢᱟᱱᱮ ᱚᱠᱚᱭ ᱧᱮᱞ ᱠᱟᱫᱮᱭᱟ ᱩᱱᱤ ᱜᱮ ᱵᱟᱲᱟᱭᱟ᱾ ᱚᱸᱰᱮ ᱡᱟᱦᱟᱸ ᱛᱤᱱᱟᱹᱜ ᱜᱮ ᱠᱩᱲᱤ ᱠᱚ ᱛᱟᱦᱮᱸ ᱠᱟᱱᱟ, ᱵᱷᱮᱜᱟᱨ ᱛᱮᱜᱮ ᱩᱱᱤ ᱡᱩᱞᱩᱜ ᱠᱟᱱ ᱛᱟᱦᱮᱸᱜᱼᱟ, ᱢᱮᱱᱫᱚ ᱵᱷᱮᱜᱟᱨ ᱛᱮᱜᱮ ᱧᱮᱞ ᱴᱷᱤᱠᱟᱹᱜ ᱠᱟᱱ ᱛᱟᱦᱮᱸᱜᱼᱟᱭ, ᱱᱩᱭ ᱫᱚ ᱟᱹᱰᱤ ᱪᱚᱨᱚᱠ ᱠᱩᱲᱤ ᱠᱟᱱᱟᱭ᱾ ᱟᱫᱚ ᱚᱱᱟ ᱠᱮᱥ ᱨᱮᱜᱮ ᱟᱞᱮ ᱠᱳᱥᱤᱥ ᱵᱟᱲᱟ ᱠᱟᱛᱮᱫ ᱠᱟᱹᱴᱤᱡ ᱞᱮ ᱠᱟᱛᱷᱟ ᱧᱚᱜ ᱞᱮᱫᱮᱭᱟ᱾ ᱟᱫᱚ ᱠᱚᱢᱯᱞᱤᱢᱮᱱᱴ ᱞᱮᱠᱟ ᱱᱚᱝᱠᱟ ᱞᱮ ᱨᱚᱯᱚᱲ ᱞᱮᱫᱮᱭᱟ ᱡᱮ ᱡᱟᱦᱟᱸ ᱛᱤᱱᱟᱹᱜ ᱜᱮ ᱱᱚᱣᱟ ᱠᱷᱩᱱᱴᱟᱹᱣ ᱴᱟᱺᱰᱤ ᱨᱮ ᱢᱮᱱᱟᱜ ᱠᱚᱣᱟ, ᱡᱟᱦᱟᱸ ᱛᱤᱱᱟᱹᱜ ᱜᱮ ᱠᱩᱲᱤ, ᱩᱱᱠᱩ ᱵᱷᱤᱛᱤᱨ ᱠᱷᱚᱡ ᱟᱢ ᱟᱹᱰᱤ ᱪᱚᱨᱚᱠᱮᱢ ᱧᱮᱞᱚᱜ ᱠᱟᱱᱟ᱾ ᱛᱚ ᱤᱱᱟᱹ ᱚᱠᱛᱚ ᱨᱮ ᱩᱱᱤ thank U ᱞᱮᱠᱟᱛᱮ ᱢᱤᱫ ᱞᱟᱹᱭᱤᱱᱮ ᱞᱟᱹᱭ ᱞᱮᱜᱼᱟᱭ, thank U ᱢᱮᱱᱛᱮ᱾ ᱛᱚ ᱟᱞᱮ ᱞᱮ ᱠᱩᱥᱤᱭᱟᱫᱮ ᱛᱟᱦᱮᱸᱜᱼᱟ᱾ ᱛᱚ ᱚᱱᱮ ᱚᱱᱟ ᱠᱟᱛᱷᱟ ᱜᱮ, ᱡᱟᱦᱟᱸ ᱛᱤᱱᱟᱹᱜ ᱜᱮᱞᱮ ᱪᱟᱞᱟᱣ ᱞᱮᱱᱟ, ᱩᱱᱤ ᱪᱮᱛᱟᱱ ᱨᱮ ᱟᱞᱮ ᱢᱟᱱᱮ ᱧᱮᱞ ᱛᱮᱜᱮ ᱞᱮ ᱯᱷᱤᱫᱟ ᱞᱮᱱᱟ᱾ ᱚᱱᱟ ᱠᱷᱟᱹᱛᱤᱨ ᱩᱱᱤ ᱠᱟᱹᱴᱤᱡ ᱯᱷᱚᱞᱳ ᱧᱚᱜ ᱠᱟᱛᱮᱫ ᱞᱮ ᱨᱚᱯᱚᱲ ᱞᱮᱱᱟ᱾ ᱤᱱᱟᱹᱜᱮ ᱯᱷᱟᱥᱴ ᱧᱮᱯᱮᱞ, ᱤᱱᱟᱹᱜᱮ ᱞᱟᱥᱴ ᱧᱮᱯᱮᱞ᱾ ᱟᱫᱚ ᱤᱱᱟᱹ ᱯᱚᱨᱮ ᱫᱚ 2016 ᱢᱚᱥᱤᱦᱟ ᱠᱷᱚᱱ ᱤᱧ ᱫᱚ ᱢᱳᱱᱟᱞᱤᱥᱟ ᱦᱮᱢᱵᱨᱚᱢ ᱫᱚ ᱵᱟᱹᱧ ᱧᱮᱞ ᱠᱟᱫᱮᱭᱟ, ᱥᱮ ᱵᱟᱹᱧ ᱨᱚᱯᱚᱲ ᱟᱠᱟᱱᱟ᱾ ᱩᱱ ᱡᱚᱠᱷᱟᱜ ᱜᱮᱧ ᱩᱭᱦᱟᱹᱨ ᱧᱟᱢ ᱠᱮᱜᱼᱟ, ᱱᱚᱣᱟ ᱠᱟᱛᱷᱟ ᱫᱚ ᱩᱱᱠᱩ ᱜᱟᱛᱮ ᱜᱤᱫᱽᱨᱟᱹ ᱠᱚ ᱞᱟᱹᱭ ᱟᱹᱫᱤᱧᱟ, ᱟᱵᱚ ᱱᱩᱭ ᱠᱩᱲᱤ ᱫᱚᱵᱚᱱ ᱨᱚᱯᱚᱲ ᱞᱮᱫᱮᱭᱟ ᱵᱟᱹᱣᱨᱟᱹ ᱠᱷᱩᱱᱴᱟᱹᱣ ᱴᱟᱺᱰᱤ ᱨᱮ, ᱩᱭᱦᱟᱹᱨ ᱢᱮ 2016 ᱢᱚᱥᱤᱭᱟ ᱨᱮ᱾ ᱛᱚ ᱤᱱᱟᱹ ᱛᱟᱭᱚᱢᱤᱧ ᱩᱭᱦᱟᱹᱨ ᱧᱟᱢ ᱠᱮᱜᱼᱟ, ᱦᱳᱭ ᱠᱟᱛᱷᱟ ᱱᱩᱭ ᱥᱟᱞᱟᱜ ᱫᱚᱞᱮ ᱨᱚᱯᱚᱲ ᱞᱮᱱᱟ᱾ ᱮᱱᱮ ᱤᱱᱟᱹᱜᱮ᱾ ᱟᱫᱚ ᱤᱱᱟᱹ ᱯᱚᱨᱮᱱᱟᱜ ᱠᱟᱛᱷᱟ ᱫᱚ ᱵᱟᱹᱧ ᱵᱟᱲᱟᱭ ᱠᱟᱜᱼᱟ᱾ ᱟᱫᱚ ᱡᱚᱠᱷᱚᱱ ᱱᱚᱜᱼᱚᱭ ᱱᱚᱣᱟ ᱥᱩᱭᱥᱟᱭᱤᱰ ᱠᱮᱥ ᱦᱮᱡ ᱮᱱᱟ, ᱟᱫᱚ ᱤᱱᱟᱹ ᱯᱚᱨᱮ ᱱᱚᱜᱼᱚᱭ ᱵᱷᱤᱰᱤᱭᱳ ᱤᱧ ᱦᱚᱸᱧ ᱟᱲᱟᱜ ᱠᱮᱫ ᱠᱷᱟᱱ, ᱧᱮᱞ ᱵᱟᱲᱟ ᱠᱮᱫ ᱠᱷᱟᱱ ᱠᱚ, ᱟᱫᱚ ᱜᱟᱛᱮ ᱜᱤᱫᱽᱨᱟᱹ ᱠᱚᱠᱚ ᱞᱟᱹᱭ ᱟᱹᱫᱤᱧᱟ ᱱᱚᱜᱼᱚᱭ ᱱᱚᱝᱠᱟ ᱠᱟᱛᱷᱟ᱾ ᱛᱚ ᱡᱟᱦᱟᱸ ᱠᱟᱱ ᱜᱮ ᱚᱱᱟ ᱫᱚ, ᱩᱱᱤ ᱥᱟᱞᱟᱜ ᱡᱮᱦᱮᱛᱩ ᱞᱟᱭᱤᱯᱷ ᱨᱮ ᱯᱷᱟᱥᱴ ᱴᱟᱭᱤᱢ ᱢᱤᱫ ᱫᱷᱟᱣ ᱧᱮᱯᱮᱞ ᱦᱩᱭ ᱞᱮᱱᱟ ᱟᱨ ᱞᱟᱥᱴ ᱴᱟᱭᱤᱢ ᱵᱟᱠᱷᱨᱟ ᱚᱱᱟᱜᱮ ᱧᱮᱯᱮᱞ ᱦᱩᱭ ᱞᱮᱱᱟ᱾ ᱪᱮᱫᱟᱜ ᱥᱮ ᱟᱞᱮ ᱦᱚᱸ ᱤᱱᱟᱹ ᱚᱠᱛᱚ ᱨᱮ ᱵᱤᱴᱮᱠ ᱞᱮ ᱠᱚᱨᱟᱣᱮᱫ ᱛᱟᱦᱮᱸᱜᱼᱟ ᱥᱤᱢᱟᱱᱛᱚ ᱤᱧᱡᱤᱱᱤᱭᱟᱨᱤᱝ ᱠᱚᱞᱮᱡᱽ ᱨᱮ᱾ ᱟᱫᱚ ᱩᱱᱠᱩ ᱥᱟᱞᱟᱜ ᱫᱚ ᱦᱟᱸᱜ ᱩᱱᱤ ᱚᱠᱟ ᱨᱤᱱᱤᱡ ᱠᱟᱱᱟᱭ, ᱛᱤᱱᱟᱹᱜ ᱩᱱᱤ ᱩᱱᱟᱹᱜ ᱫᱚ ᱚᱠᱚᱭ ᱠᱷᱚᱡᱽ ᱛᱚᱞᱟᱥ ᱫᱚᱭ ᱫᱚᱦᱚᱭᱮᱫᱼᱟᱭ᱾ ᱚᱱᱟ ᱠᱷᱟᱹᱛᱤᱨ ᱟᱞᱮ ᱚᱸᱰᱮ ᱦᱟᱸᱜ ᱡᱮᱦᱮᱛᱩ ᱮᱱᱴᱟᱨᱴᱮᱱᱢᱮᱱᱴ ᱞᱮ ᱦᱮᱡ ᱞᱮᱱᱟ, ᱠᱟᱹᱴᱤᱡ ᱫᱩᱞᱟᱹᱲ ᱠᱚ ᱧᱮᱞ ᱵᱟᱲᱟ ᱠᱟᱛᱮ ᱞᱮ ᱨᱩᱣᱟᱹᱲ ᱮᱱᱟ᱾ ᱤᱱᱟᱹ ᱯᱚᱨᱮ ᱫᱚ ᱟᱫᱚ ᱵᱟᱹᱱᱩᱜᱼᱟ ᱪᱮᱫ ᱦᱚᱸ ᱚᱱᱠᱟ ᱨᱚᱯᱚᱲ ᱯᱚᱯᱚᱲ ᱫᱚ, ᱟᱞᱮ ᱩᱱᱤᱭᱟᱜ ᱠᱚᱱᱴᱟᱠᱴ ᱦᱚᱸ ᱵᱟᱞᱮ ᱵᱟᱲᱟᱭᱟ᱾ ᱛᱚ ᱚᱱᱟ ᱠᱟᱛᱷᱟᱧ ᱩᱭᱦᱟᱹᱨ ᱧᱟᱢ ᱠᱮᱜᱼᱟ, ᱩᱱ ᱪᱚᱨᱚᱠ ᱠᱩᱲᱤ, ᱢᱤᱫᱴᱟᱝ ᱫᱩᱞᱟᱹᱲ ᱴᱟᱺᱰᱤ ᱨᱤᱱᱤᱡ ᱡᱩᱞᱩᱜ ᱞᱮᱠᱟᱱ ᱠᱩᱲᱤ, ᱡᱷᱚᱛᱚ ᱠᱩᱲᱤ ᱠᱷᱚᱱ ᱧᱮᱞ ᱵᱷᱮᱜᱟᱨᱚᱜ ᱠᱟᱱᱟᱭ, ᱱᱩᱭ ᱫᱚ ᱟᱹᱰᱤ ᱪᱚᱨᱚᱠ ᱠᱩᱲᱤ ᱠᱟᱱᱟᱭ᱾ ᱩᱱ ᱪᱚᱨᱚᱠ ᱠᱩᱲᱤᱭᱟᱜ ᱫᱚ ᱩᱱᱟᱹᱜ ᱯᱨᱚᱵᱞᱮᱢ ᱫᱚ ᱪᱮᱫ? ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱧᱮᱞᱛᱮ, ᱢᱟᱱᱮ, ᱚᱠᱚᱭ ᱠᱚᱠᱚ ᱦᱮᱸᱫᱮᱭᱟ, ᱚᱠᱚᱭ ᱠᱚ ᱵᱟᱡᱮ ᱜᱮᱠᱚ ᱧᱮᱞᱚᱜᱼᱟ, ᱩᱱᱠᱩ ᱠᱩᱲᱤ ᱠᱚ ᱞᱟᱹᱭᱟ, "ᱵᱷᱚᱜᱚᱵᱟᱱ, ᱪᱮᱫ ᱠᱷᱟᱹᱛᱤᱨ ᱤᱧ ᱫᱚ ᱱᱚᱝᱠᱟᱢ ᱵᱮᱱᱟᱣ ᱠᱤᱫᱤᱧᱟ, ᱤᱧ ᱫᱚ ᱵᱟᱹᱧ ᱵᱟᱧᱪᱟᱜᱼᱟ?" ᱚᱱᱟ ᱢᱤᱫᱴᱟᱝ ᱨᱤᱡᱤᱱ ᱦᱩᱭ ᱫᱟᱲᱮᱭᱟᱜᱼᱟ᱾ ᱢᱮᱱᱠᱷᱟᱱ ᱪᱚᱨᱚᱠ ᱠᱩᱲᱤᱭᱟᱜ ᱫᱚ ᱨᱤᱡᱤᱱ ᱪᱮᱫ? ᱟᱢ ᱪᱚᱴ ᱪᱟᱸᱫᱚ ᱪᱮᱛᱟᱱ ᱨᱮ ᱨᱟᱹᱥᱠᱟᱹᱜ ᱠᱟᱛᱷᱟ ᱡᱮ ᱟᱢ ᱩᱱ ᱪᱚᱨᱚᱠᱮ ᱵᱮᱱᱟᱣ ᱠᱟᱜ ᱢᱮᱭᱟ᱾ ᱡᱷᱚᱛᱚ ᱠᱩᱲᱤᱭᱟᱜ ᱫᱚ ᱱᱟᱥᱤᱵ ᱵᱟᱝ ᱛᱟᱦᱮᱱᱟ ᱪᱚᱨᱚᱠ ᱵᱟᱠᱷᱨᱟ, ᱢᱮᱱᱠᱷᱟᱱ ᱟᱢ ᱪᱚᱨᱚᱠᱮ ᱵᱮᱱᱟᱣ ᱠᱟᱜ ᱢᱮᱭᱟ, ᱟᱹᱰᱤ ᱠᱩᱥᱤᱜ ᱠᱟᱛᱷᱟ᱾ ᱯᱮᱨᱮᱱᱴᱥ ᱛᱮᱦᱚᱸ ᱚᱥᱩᱵᱤᱫᱷᱟ ᱵᱟᱹᱱᱩᱜ ᱠᱟᱜᱼᱟ, ᱟᱢ ᱯᱷᱮᱢᱤᱞᱤ ᱠᱚ ᱥᱴᱮᱱᱰᱟᱨᱰ ᱧᱚᱜ ᱜᱮᱭᱟ, ᱴᱟᱠᱟ ᱯᱩᱭᱥᱟᱹ ᱛᱮ ᱚᱵᱷᱟᱵᱽ ᱵᱟᱹᱱᱩᱜᱼᱟ, ᱟᱢ ᱦᱚᱸᱢ ᱡᱚᱵ ᱠᱟᱜᱼᱟ, ᱴᱟᱠᱟ ᱯᱩᱭᱥᱟᱹ ᱛᱮ ᱚᱵᱷᱟᱵᱽ ᱵᱟᱹᱱᱩᱜᱼᱟ᱾ ᱮᱱᱛᱮ ᱨᱮᱦᱚᱸ ᱩᱱ ᱢᱟᱨᱟᱝ ᱮᱴᱠᱮᱴᱚᱬᱮ, ᱩᱱ ᱢᱟᱨᱟᱝ ᱠᱚᱫᱚᱢ, ᱩᱱ ᱢᱟᱨᱟᱝ ᱵᱟᱹᱲᱤᱡ ᱰᱤᱥᱤᱥᱚᱱ᱾ ᱡᱩᱫᱤ ᱯᱨᱚᱵᱞᱮᱢ ᱦᱩᱭᱩᱜ ᱠᱟᱱᱟ ᱯᱷᱮᱢᱤᱞᱤ ᱤᱫᱤ ᱠᱟᱛᱮᱫ, ᱯᱷᱨᱮᱱᱰ ᱴᱷᱮᱱᱮᱢ ᱥᱮᱭᱟᱨ ᱫᱟᱲᱮᱭᱟᱜᱼᱟ᱾ ᱡᱩᱫᱤ ᱞᱚᱵᱽ ᱤᱫᱤ ᱠᱟᱛᱮᱫ ᱯᱨᱚᱵᱞᱮᱢ ᱦᱩᱭᱩᱜ ᱠᱟᱱᱟ, ᱯᱷᱨᱮᱱᱰ ᱴᱷᱮᱱᱮᱢ ᱥᱮᱭᱟᱨ ᱫᱟᱲᱮᱭᱟᱜᱼᱟ᱾ ᱞᱚᱵᱽ ᱤᱫᱤ ᱠᱟᱛᱮᱫ ᱟᱭᱳ ᱵᱟᱵᱟ ᱴᱷᱮᱱ ᱦᱚᱸᱢ ᱥᱮᱭᱟᱨ ᱫᱟᱲᱮᱭᱟᱜᱼᱟ᱾ ᱡᱩᱫᱤ ᱵᱟᱵᱟᱢ ᱵᱚᱛᱚᱨᱟᱭ ᱠᱟᱱᱟ, ᱟᱭᱳ ᱴᱷᱮᱱᱮᱢ ᱥᱮᱭᱟᱨᱟ, ᱟᱭᱳᱢ ᱵᱚᱛᱚᱨᱟᱭ ᱠᱟᱱᱟ, ᱵᱟᱵᱟᱢ ᱥᱮᱭᱟᱨᱟ᱾ ᱡᱩᱫᱤ ᱟᱭᱳ ᱵᱟᱵᱟ ᱵᱟᱱᱟᱨᱮᱢ ᱵᱚᱛᱚᱨᱟᱠᱤᱱ ᱠᱟᱱᱟ, ᱫᱟᱹᱭ ᱠᱚ, ᱛᱮᱧᱟᱝ ᱠᱚ, ᱱᱩᱠᱩ ᱠᱚᱴᱷᱮᱱ ᱮᱢ ᱥᱮᱭᱟᱨ ᱫᱟᱲᱮᱭᱟᱜᱼᱟ᱾ ᱡᱟᱦᱟᱸ ᱥᱮᱱ ᱛᱮᱜᱮ ᱯᱷᱮᱢᱤᱞᱤ ᱢᱮᱢᱵᱚᱨ ᱴᱷᱮᱱ ᱥᱮᱭᱟᱨ ᱫᱚ ᱜᱟᱱᱚᱜ ᱜᱮᱭᱟ, ᱩᱱᱠᱩ ᱡᱟᱦᱟᱱᱟᱜ ᱜᱮ ᱢᱤᱫᱴᱟᱝ ᱥᱚᱞᱩᱥᱚᱱ ᱠᱚ ᱮᱢᱟᱢᱟ᱾ ᱢᱮᱱᱠᱷᱟᱱ ᱚᱱᱟ ᱫᱚ ᱵᱟᱝ, ᱚᱠᱚᱭ ᱴᱷᱮᱱ ᱦᱚᱸ ᱥᱮᱭᱟᱨ ᱵᱟᱝ, ᱟᱯᱟᱱ ᱟᱹᱯᱤᱱ ᱰᱤᱥᱤᱥᱚᱱ ᱯᱷᱟᱭᱱᱟᱞ᱾ ᱱᱚᱜᱼᱚᱭ ᱱᱚᱣᱟ ᱜᱮᱛᱚ ᱵᱟᱹᱲᱤᱡ ᱢᱟ᱾ ᱱᱚᱜᱼᱚᱭ ᱱᱚᱣᱟ ᱜᱮ ᱱᱟᱦᱟᱜ ᱡᱩᱜᱽ ᱨᱮᱱ ᱠᱚᱲᱟ ᱠᱩᱲᱤ ᱵᱟᱝᱵᱚᱱ ᱵᱩᱡᱷᱟᱹᱣ ᱫᱟᱲᱮᱭᱟᱜ ᱠᱟᱱᱟ᱾ ᱟᱯᱟᱱ ᱟᱹᱯᱤᱱ ᱜᱮ ᱡᱷᱚᱛᱚ ᱠᱟᱛᱷᱟ ᱵᱚᱱ ᱰᱤᱥᱤᱥᱚᱱ ᱵᱚᱱ ᱦᱟᱛᱟᱣᱮᱫ ᱠᱷᱟᱹᱛᱤᱨ ᱮᱴᱠᱮᱴᱚᱬᱮ ᱫᱚ ᱦᱩᱭᱩᱜ ᱠᱟᱱᱟ᱾ ᱚᱠᱚᱭ ᱴᱷᱮᱱ ᱦᱚᱸ ᱵᱟᱵᱚᱱ ᱥᱮᱭᱟᱨᱮᱜᱼᱟ᱾ ᱡᱷᱚᱛᱚ ᱦᱚᱲᱟᱜ ᱫᱤᱢᱟᱜᱽ ᱫᱚ ᱵᱟᱝ ᱥᱚᱢᱟᱱᱟ, ᱱᱚᱣᱟ ᱠᱟᱹᱴᱤᱡ ᱵᱚᱱ ᱩᱭᱦᱟᱹᱨ ᱫᱚᱦᱚᱭ ᱢᱟ᱾ ᱡᱷᱚᱛᱚ ᱦᱚᱲᱟᱜ ᱫᱤᱢᱟᱜᱽ ᱵᱟᱝ ᱥᱚᱢᱟᱱᱟ᱾ ᱤᱧ ᱡᱟᱦᱟᱸ ᱛᱤᱱᱟᱹᱜ ᱤᱧ ᱚᱞ ᱯᱟᱲᱦᱟᱣ ᱠᱚᱜ ᱨᱮᱦᱚᱸ, ᱤᱧ PhD ᱠᱟᱜ ᱨᱮᱦᱚᱸ, ᱮᱱᱛᱮ ᱨᱮᱦᱚᱸ ᱚᱠᱚᱭ ᱴᱷᱮᱡ ᱠᱷᱚᱡ ᱛᱮ ᱪᱮᱫ ᱛᱟᱨᱤᱧ ᱪᱮᱫ ᱦᱚᱪᱚᱜ ᱜᱮᱭᱟ᱾ ᱢᱟᱱᱮ ᱤᱧ ᱫᱚ ᱡᱷᱚᱛᱚ ᱠᱟᱛᱷᱟ ᱫᱚ ᱮᱱᱛᱮ ᱨᱮᱦᱚᱸ ᱵᱟᱹᱧ ᱵᱟᱲᱟᱭ ᱠᱟᱜ ᱜᱮᱭᱟ᱾ ᱚᱠᱚᱭᱟᱜ ᱢᱤᱢᱤᱫᱴᱟᱝ ᱞᱟᱭᱤᱱ ᱛᱟᱨ ᱤᱧ ᱚᱱᱟ ᱵᱟᱹᱧ ᱵᱟᱲᱟᱭ ᱠᱟᱜᱼᱟ᱾ ᱢᱮᱱᱫᱚ ᱡᱷᱚᱛᱚ ᱦᱚᱲᱟᱜ ᱢᱟᱭᱤᱱᱰ ᱵᱷᱮᱜᱟᱨ ᱜᱮᱭᱟ, ᱚᱱᱟ ᱠᱷᱟᱹᱛᱤᱨ ᱡᱷᱚᱛᱚ ᱰᱤᱥᱤᱥᱚᱱ ᱮᱠᱞᱟ ᱛᱮ ᱦᱟᱛᱟᱣ ᱫᱚ ᱵᱟᱭ ᱡᱩᱛᱩᱜᱼᱟ᱾ ᱟᱵᱚ ᱡᱮ ᱱᱚᱰᱮ ᱡᱚᱠᱷᱚᱱ ᱯᱨᱚᱫᱷᱟᱱ ᱢᱚᱱᱛᱨᱤ ᱫᱩᱲᱩᱵ ᱠᱟᱱᱟᱭ ᱵᱷᱟᱨᱚᱛ ᱫᱤᱥᱚᱢ ᱥᱟᱥᱚᱱ ᱵᱟᱠᱷᱨᱟ, ᱮᱱᱛᱮ ᱨᱮᱦᱚᱸ ᱟᱡ ᱚᱠᱟᱭ ᱰᱤᱥᱤᱥᱚᱱ ᱮᱫᱟ ᱚᱱᱟ ᱫᱚ ᱵᱟᱝ ᱦᱩᱭᱩᱜ ᱠᱟᱱᱟ᱾ ᱚᱸᱰᱮ ᱠᱚ ᱨᱚᱯᱚᱲᱚᱜ ᱠᱟᱱᱟ, ᱟᱡᱟᱜ ᱮᱠᱞᱟᱣᱟᱜ ᱰᱤᱥᱤᱥᱚᱱ ᱫᱚ ᱵᱟᱝ᱾ ᱚᱸᱰᱮ ᱠᱚ ᱨᱚᱯᱚᱲ ᱠᱟᱱᱟ, ᱟᱡ ᱨᱮᱱ ᱢᱚᱱᱛᱨᱤ ᱢᱚᱱᱰᱚᱞ ᱢᱮᱱᱟᱜ ᱟᱠᱟᱫ ᱠᱚᱣᱟ, ᱩᱱᱠᱩ ᱥᱟᱞᱟᱜ ᱨᱚᱯᱚᱲ ᱵᱟᱲᱟ ᱠᱟᱛᱮᱫ ᱡᱟᱦᱟᱱᱟᱜ ᱢᱤᱫᱴᱟᱝ ᱡᱳᱡᱚᱱᱟ ᱠᱚ ᱞᱟᱹᱭᱮᱜᱼᱟ ᱡᱮ ᱱᱤᱭᱟᱹ ᱛᱟᱭᱚᱢ ᱱᱚᱣᱟ ᱡᱳᱡᱚᱱᱟ ᱦᱤᱡᱩᱜᱼᱟ᱾ ᱮᱠᱞᱟᱣᱟᱜ ᱰᱤᱥᱤᱥᱚᱱ ᱫᱚ ᱵᱟᱝ, ᱟᱡ ᱮ ᱵᱷᱟᱹᱵᱤ ᱠᱮᱜᱼᱟ ᱱᱚᱣᱟ ᱡᱳᱡᱚᱱᱟ ᱠᱷᱟᱱ ᱚᱱᱟ ᱡᱳᱡᱚᱱᱟ, ᱚᱱᱠᱟ ᱫᱚ ᱵᱟᱝ᱾ ᱚᱸᱰᱮ ᱠᱚ ᱨᱚᱯᱚᱲ ᱠᱟᱱᱟ᱾ ᱚᱱᱠᱟ ᱜᱮ ᱞᱟᱭᱤᱯᱷ ᱨᱮᱱᱟᱜ ᱰᱤᱥᱤᱥᱚᱱ ᱦᱚᱸ ᱡᱮ ᱟᱵᱚ ᱮᱠᱞᱟ ᱵᱚᱱ, ᱟᱵᱚᱣᱟᱜ ᱞᱟᱭᱤᱯᱷ ᱠᱟᱱᱟ, ᱟᱵᱚ ᱵᱚᱱ ᱰᱤᱥᱟᱭᱤᱰ ᱠᱮᱜᱼᱟ ᱦᱩᱭᱱᱟ, ᱚᱱᱠᱟ ᱫᱚ ᱵᱟᱝ᱾ ᱟᱨ ᱠᱤᱪᱷᱩ ᱜᱟᱱ ᱦᱚᱸ ᱠᱩᱞᱤ ᱫᱚᱨᱠᱟᱨ᱾ ᱦᱚᱸ, ᱴᱷᱤᱠᱟᱜ ᱡᱩᱫᱤᱢ ᱠᱚᱨᱟᱣᱮᱜᱼᱟ ᱛᱚᱵᱮ ᱴᱷᱤᱠ ᱜᱮᱭᱟ, ᱵᱟᱹᱲᱤᱡᱟᱜ ᱠᱟᱛᱷᱟ ᱱᱚᱣᱟ ᱫᱚᱧ ᱞᱟᱹᱭᱟ, ᱡᱩᱫᱤ ᱵᱟᱹᱲᱤᱡ ᱠᱟᱹᱢᱤ ᱡᱟᱦᱟᱱᱟᱜ ᱜᱮᱢ ᱠᱚᱨᱟᱣᱮᱜᱼᱟ ᱛᱚᱵᱮ ᱚᱱᱟ ᱫᱚ ᱠᱟᱹᱴᱤᱡ ᱠᱩᱞᱤ ᱫᱚᱨᱠᱟᱨᱚᱜ ᱠᱟᱱ ᱜᱮᱭᱟ, ᱱᱚᱣᱟ ᱪᱮᱫ ᱴᱷᱤᱠᱚᱜᱼᱟ? ᱛᱚ ᱱᱚᱜᱼᱚᱭ ᱱᱚᱝᱠᱟ ᱠᱟᱛᱷᱟ, ᱤᱱᱟᱹ ᱠᱷᱟᱱ ᱫᱚ ᱴᱷᱤᱠ ᱰᱟᱦᱟᱨᱮᱢ ᱧᱟᱢᱟ᱾ ᱟᱨ ᱟᱵᱚ ᱵᱚᱱ ᱱᱚᱝᱠᱟ ᱦᱚᱸᱵᱚᱱ ᱵᱷᱟᱹᱵᱤᱭᱟ, ᱟᱨᱮ ᱠᱩᱞᱤ ᱛᱮᱢᱟ ᱦᱟᱸᱜ ᱠᱚ ᱢᱟᱱᱟᱭᱤᱧᱟ, ᱤᱧ ᱱᱚᱣᱟᱧ ᱯᱷᱟᱭᱱᱟᱞ ᱠᱟᱜ ᱢᱟᱱᱮ ᱤᱧ ᱫᱚᱧ ᱥᱩᱭᱥᱟᱭᱤᱰ ᱢᱟᱱᱮᱧ ᱥᱩᱭᱥᱟᱭᱤᱰᱟ᱾ ᱵᱟᱝ, ᱚᱱᱠᱟ ᱫᱚ ᱵᱟᱝᱟ᱾ ᱟᱢ ᱫᱚ ᱟᱢ ᱛᱮᱫᱚ ᱡᱤᱣᱤ ᱫᱚ ᱵᱟᱢ ᱧᱟᱢ ᱠᱟᱣᱱᱟ, ᱟᱭᱳ ᱵᱟᱵᱟ ᱡᱤᱣᱤ ᱫᱚᱠᱤᱱ ᱮᱢ ᱠᱟᱣᱟᱫ ᱢᱮᱭᱟ᱾ ᱛᱚᱵᱮ ᱫᱚ ᱯᱩᱭᱞᱩ ᱦᱚᱠᱫᱟᱨ ᱫᱚ ᱩᱱᱠᱤᱱ ᱠᱟᱱᱟ ᱠᱤᱱ, ᱩᱱᱠᱤᱱ ᱠᱩᱞᱤ ᱱᱤᱦᱟᱹᱛᱤ ᱫᱚᱨᱠᱟᱨ ᱠᱟᱱᱟ᱾ ᱡᱮ ᱟᱢᱮᱢ ᱵᱷᱟᱹᱵᱤ ᱠᱮᱜᱼᱟ ᱤᱧᱟᱹᱜ ᱡᱤᱣᱤ ᱫᱚ ᱤᱧ ᱜᱮ ᱦᱮᱰ, ᱚᱱᱠᱟ ᱫᱚ ᱵᱟᱝᱟ᱾ ᱟᱨ ᱢᱤᱫ ᱦᱚᱲ ᱟᱢ ᱫᱚᱠᱤᱱ ᱮᱢ ᱠᱟᱣᱟᱫ ᱢᱮᱭᱟ᱾ ᱛᱚ ᱩᱱᱠᱤᱱ ᱵᱤᱱᱟ ᱣᱤᱫᱟᱣᱩᱴ ᱯᱟᱨᱢᱤᱥᱚᱱ ᱛᱮ ᱪᱤᱠᱟᱹᱛᱮ ᱟᱢᱮᱢ ᱱᱚᱥᱴᱚᱭ ᱛᱟᱢᱟ ᱡᱤᱣᱤ? ᱚᱱᱟ ᱫᱚ ᱵᱟᱭ ᱴᱷᱤᱠ ᱠᱟᱱᱟ᱾ ᱚᱱᱟ ᱠᱷᱟᱹᱛᱤᱨ ᱡᱟᱦᱟᱸ ᱞᱮᱠᱟ ᱨᱮᱜᱮ ᱡᱟᱦᱟᱸ ᱛᱤᱱ ᱢᱟᱨᱟᱝ ᱯᱨᱚᱵᱞᱮᱢ ᱜᱮ ᱥᱮᱭᱟᱨ ᱫᱚ ᱜᱟᱱᱚᱜ ᱜᱮᱭᱟ, ᱡᱟᱦᱟᱸᱭ ᱴᱷᱮᱡ ᱥᱮᱭᱟᱨ, ᱤᱱᱟᱹ 1 ᱥᱮᱠᱮᱱᱰ, ᱡᱟᱦᱟᱸ ᱛᱤᱱ ᱚᱠᱛᱚ ᱢᱚᱱᱮ ᱨᱮ ᱦᱮᱡ ᱟᱠᱟᱱᱟ ᱱᱤᱛᱤᱧ ᱥᱩᱭᱥᱟᱭᱤᱰᱟ, ᱤᱱᱟᱹ 1 ᱥᱮᱠᱮᱱᱰ ᱜᱮ ᱯᱚᱞᱚᱢᱮᱱ ᱠᱷᱟᱱ ᱜᱮ ᱡᱚᱛᱚᱱᱟᱜ ᱪᱮᱧᱡᱽ ᱪᱟᱵᱟᱜᱼᱟ᱾ ᱤᱱᱟᱹ 1 ᱥᱮᱠᱮᱱᱰ ᱵᱟᱠᱷᱨᱟ ᱡᱟᱦᱟᱸᱭ ᱥᱟᱞᱟᱜ ᱜᱮ ᱯᱨᱚᱵᱞᱮᱢ ᱥᱮᱭᱟᱨ ᱯᱮ, ᱯᱷᱳᱱ ᱯᱮ, ᱨᱚᱯᱚᱲ ᱯᱮ, ᱯᱷᱤᱞᱢ ᱧᱮᱞ ᱯᱮ, ᱡᱟᱦᱟᱱᱟᱜ ᱜᱮ ᱪᱤᱠᱟᱹᱭ ᱯᱮ, ᱵᱟᱠᱷᱟᱡ ᱜᱤᱛᱤᱡ ᱯᱮ, ᱡᱟᱦᱟᱱᱟᱜ ᱜᱮ ᱪᱤᱠᱟᱹᱭ ᱯᱮ, ᱤᱱᱟᱹ ᱠᱷᱟᱱ ᱫᱚ ᱚᱱᱟ 1 ᱥᱮᱠᱮᱱᱰ, ᱤᱱᱟᱹ ᱴᱟᱭᱤᱢ ᱛᱮᱫ ᱯᱚᱞᱚᱢᱮᱱ ᱠᱷᱟᱱ ᱫᱚ ᱟᱨᱦᱚᱸ ᱱᱚᱨᱢᱟᱞ᱾ ᱛᱚ ᱱᱚᱜᱼᱚᱭ ᱱᱚᱣᱟ ᱠᱟᱛᱷᱟ᱾ ᱢᱟ ᱮᱱᱠᱷᱟᱱ ᱜᱟᱛᱮ ᱠᱚ, ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾